ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ᱾ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱫᱩᱢᱠᱟ ᱨᱮᱱᱟᱜ ᱡᱟᱢᱟ ᱯᱨᱚᱠᱷᱚᱸᱰ ᱨᱮᱭᱟᱜ ᱢᱮᱱᱟᱜ ᱟᱠᱟᱫ ᱠᱩᱠᱩᱨᱛᱚᱯᱟ ᱟᱛᱳ ᱨᱮ ᱫᱤᱥᱚᱢ ᱢᱟᱨᱟᱝ ᱵᱩᱨᱩ ᱡᱩᱜᱽ ᱡᱟᱦᱮᱨ ᱟᱠᱷᱲᱟ ᱯᱟᱦᱴᱟ ᱠᱷᱚᱱᱟᱜ ᱵᱟᱦᱟ ᱯᱚᱨᱚᱵᱽ ᱠᱚ ᱢᱟᱱᱟᱣ ᱠᱮᱫᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱵᱟᱦᱟ ᱯᱚᱨᱚᱵᱽ ᱫᱚ ᱯᱮ ᱢᱟᱦᱟ ᱨᱮᱭᱟᱜ ᱦᱩᱭᱩᱜ ᱛᱟᱦᱮᱱᱟ᱾ ᱯᱩᱭᱞᱩ ᱫᱤᱱ ᱫᱚ ᱡᱟᱦᱮᱨ ᱛᱷᱟᱱ ᱨᱮ ᱫᱟᱵ, ᱫᱚᱥᱟᱨ ᱫᱤᱱ ᱫᱚ ᱵᱚᱸᱜᱟ ᱢᱟᱦᱟ, ᱛᱮᱥᱟᱨ ᱫᱤᱱ ᱫᱚ ᱥᱟᱹᱨᱫᱤ ᱢᱟᱦᱟ ᱢᱮᱱᱛᱮ ᱠᱚ ᱢᱮᱛᱟᱜ ᱛᱟᱦᱮᱱᱟ᱾ ᱟᱨ ᱮᱱ ᱦᱤᱞᱳᱜ ᱜᱮ ᱟᱹᱰᱤ ᱡᱟᱠ ᱡᱚᱢᱚᱠ ᱠᱟᱛᱮ ᱟᱛᱳ ᱨᱮᱱ ᱦᱚᱲ ᱮᱱᱮᱡ ᱥᱮᱨᱮᱧ ᱛᱟᱞᱟᱛᱮ ᱟᱛᱳ ᱨᱤᱱᱤᱡ ᱱᱟᱭᱠᱮ ᱡᱟᱦᱮᱨ ᱛᱮᱠᱚ ᱟᱹᱜᱩᱭᱮᱭᱟ᱾ ᱟᱨ ᱤᱱᱟᱹ ᱛᱟᱭᱚᱢ ᱱᱟᱭᱠᱮ ᱵᱟᱵᱟ ᱡᱟᱦᱮᱨ ᱨᱮ ᱥᱮᱴᱮᱨ ᱠᱟᱛᱮ ᱵᱚᱸᱜᱟ ᱫᱟᱨᱮ ᱡᱟᱦᱟᱸ ᱢᱮᱱᱟᱜᱼᱟ ᱚᱸᱰᱮ, ᱢᱮᱱᱫᱚ ᱥᱟᱨᱡᱚᱢ ᱵᱩᱴᱟᱹ ᱞᱟᱛᱟᱨ ᱨᱮ ᱜᱮᱡ ᱜᱩᱨᱤᱡᱟᱭ ᱟᱨ ᱤᱱᱟᱹ ᱛᱟᱭᱚᱢ ᱜᱩᱨᱤᱡ ᱫᱟᱜ ᱜᱚᱴᱟᱭ ᱪᱷᱤᱛᱟᱹᱣᱟᱭ ᱟᱨ ᱪᱷᱤᱛᱟᱹᱣ ᱠᱟᱛᱮ ᱚᱱᱟ ᱴᱷᱟᱶ ᱮ ᱥᱩᱫᱽᱫᱷᱚᱭᱟᱭ᱾ ᱤᱱᱟᱹ ᱛᱟᱭᱚᱢ ᱚᱱᱟ ᱴᱷᱟᱶ ᱨᱮ ᱥᱤᱸᱫᱩᱨ, ᱠᱟᱡᱚᱞ ᱟᱨᱦᱚᱸ ᱟᱹᱰᱤ ᱜᱟᱱ ᱡᱤᱱᱤᱥ ᱮ ᱵᱮᱵᱷᱟᱨᱟᱭ᱾ ᱤᱱᱟᱹ ᱛᱟᱭᱚᱢ ᱢᱟᱛᱠᱚᱢ ᱟᱨ ᱥᱟᱨᱡᱚᱢ ᱨᱮᱭᱟᱜ ᱵᱟᱦᱟ ᱚᱸᱰᱮᱭ ᱞᱟᱫᱮᱭᱟᱭ᱾ ᱵᱟᱦᱟ ᱯᱚᱨᱚᱵᱽ ᱨᱮ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱫᱷᱚᱨᱚᱢ ᱜᱚᱸᱥᱟᱭ ᱟᱨᱦᱚᱸ ᱟᱹᱰᱤ ᱜᱟᱱ ᱵᱚᱸᱜᱟ ᱵᱩᱨᱩ ᱧᱩᱛᱩᱢ ᱛᱮ ᱚᱸᱰᱮᱭ ᱵᱚᱸᱜᱟᱭᱟᱭ᱾ ᱤᱱᱟᱹ ᱛᱟᱭᱚᱢ ᱟᱛᱳ ᱨᱮᱱ ᱦᱚᱲ ᱱᱟᱭᱠᱮ ᱵᱟᱵᱟ ᱥᱟᱱᱟᱢ ᱜᱚᱜᱚ ᱛᱟᱠᱚ, ᱵᱟᱵᱟ ᱛᱟᱠᱚ, ᱦᱟᱲᱟᱢ ᱦᱚᱲ, ᱜᱤᱫᱽᱨᱟᱹ ᱥᱟᱨᱡᱚᱢ ᱵᱟᱦᱟᱭ ᱮᱢᱟ ᱠᱚᱣᱟ᱾ ᱱᱚᱣᱟ ᱥᱟᱨᱡᱚᱢ ᱵᱟᱦᱟ ᱦᱟᱛᱟᱣ ᱠᱟᱛᱮ ᱥᱟᱱᱟᱢ ᱦᱚᱲ ᱞᱩᱛᱩᱨ ᱨᱮᱠᱚ ᱨᱮᱵᱮᱫ ᱛᱟᱦᱮᱱᱟ᱾ ᱨᱮᱵᱮᱫ ᱛᱟᱭᱚᱢ ᱟᱛᱳ ᱦᱚᱲ ᱛᱩᱢᱫᱟᱜ ᱴᱟᱢᱟᱠ ᱟᱛᱮ ᱱᱚᱣᱟ ᱵᱟᱦᱟ ᱯᱚᱨᱚᱵᱽ ᱨᱮᱭᱟᱜ ᱥᱮᱨᱮᱧ ᱛᱟᱞᱟᱛᱮ ᱨᱟᱹᱥᱠᱟᱹᱭ ᱛᱟᱦᱮᱱᱟᱠᱚ᱾ ᱟᱪᱪᱷᱟ, ᱛᱤᱦᱤᱧ ᱫᱚ ᱪᱮᱫ ᱯᱚᱨᱚᱵᱽ ᱢᱟᱱᱟᱣ ᱠᱮᱫᱟ ᱵᱚᱱ ᱟᱨ ᱪᱮᱫ ᱠᱟᱨᱚᱱ ᱛᱮ ᱱᱚᱣᱟ ᱯᱚᱨᱚᱵᱽ ᱠᱚᱫᱚ ᱢᱟᱱᱟᱣ ᱟᱵᱚᱱ? ᱡᱚᱦᱟᱨ ᱜᱮ ᱛᱚᱵᱮ ᱡᱚᱛᱚ ᱠᱚ ᱤᱧ ᱥᱮᱫ ᱠᱷᱚᱡ ᱢᱟᱲᱟᱝ ᱨᱮ᱾ ᱟᱨ ᱟᱵᱚ ᱵᱚᱱ ᱧᱮᱞ ᱫᱟᱲᱮᱭᱟᱜ ᱠᱟᱱᱟ ᱱᱤᱭᱟᱹ ᱵᱟᱦᱟ ᱟᱵᱚᱣᱟᱜ ᱚᱠᱟ ᱟᱹᱰᱤ ᱥᱮᱫᱟᱭ ᱠᱷᱚᱱ ᱦᱟᱯᱲᱟᱢ ᱫᱚᱣᱟᱨᱟ ᱪᱟᱞᱟᱣ ᱦᱮᱡ ᱟᱠᱟᱱ ᱥᱮ ᱟᱵᱚ ᱞᱟᱹᱜᱤᱫ ᱠᱚ ᱚᱠᱟ ᱠᱚ ᱫᱚᱦᱚ ᱟᱹᱜᱩ ᱟᱠᱟᱫ, ᱱᱤᱭᱟᱹ ᱟᱵᱚ ᱫᱚ ᱵᱟᱦᱟ ᱯᱚᱨᱚᱵᱽ ᱵᱚᱱ ᱢᱟᱱᱟᱣ ᱮᱫᱟ ᱡᱚᱛᱚ ᱦᱚᱲ ᱠᱩᱥᱤ ᱛᱮ ᱨᱟᱹᱥᱠᱟᱹ ᱛᱮ᱾ ᱟᱨ ᱡᱚᱛᱚ ᱱᱚᱰᱮ ᱟᱹᱛᱩ ᱜᱟᱶᱛᱟ ᱨᱮᱱ ᱡᱚᱛᱚ ᱥᱮᱴᱮᱨ ᱠᱟᱛᱮ ᱟᱵᱚ ᱱᱚᱰᱮ ᱵᱟᱦᱟ ᱵᱚᱱ ᱢᱟᱱᱟᱣ ᱮᱫᱟ᱾ ᱟᱨ ᱵᱚᱱ ᱧᱮᱞ ᱫᱟᱲᱮᱭᱟᱜᱼᱟ ᱱᱤᱭᱟᱹ ᱟᱵᱚ ᱵᱟᱦᱟ ᱯᱚᱨᱚᱵᱽ ᱫᱚ ᱟᱵᱚ ᱯᱮ ᱫᱤᱱ ᱨᱮᱱᱟᱜ ᱛᱟᱦᱮᱱ ᱠᱟᱱ ᱛᱟᱵᱚᱱᱟ᱾ ᱮᱦᱚᱵ ᱫᱤᱱ ᱫᱚ ᱟᱵᱚᱣᱟᱜ ᱱᱚᱰᱮ ᱵᱟᱦᱟ ᱨᱮ ᱱᱚᱰᱮ ᱟᱵᱚ ᱵᱚᱱ ᱢᱟᱰᱣᱟᱭᱮᱫᱟ ᱥᱮ ᱵᱚᱱ ᱤᱭᱟᱹᱭᱮᱫᱟ, ᱫᱟᱵ, ᱦᱮᱸ, ᱫᱟᱵ ᱫᱟᱵᱚᱱ ᱟᱵᱚ᱾ ᱟᱨ ᱱᱤᱭᱟᱹ ᱫᱟᱵ ᱫᱚ ᱟᱵᱚ ᱱᱤᱭᱟᱹ ᱤᱭᱟᱹ ᱛᱮᱵᱚᱱ ᱫᱟᱵ ᱮᱫᱟ, ᱡᱮᱥᱮ ᱚᱲᱟᱜ ᱨᱮ ᱡᱟᱦᱟᱱᱟᱜ ᱱᱤᱭᱟᱹ ᱱᱚᱰᱮ ᱵᱟᱦᱟ ᱨᱮ ᱵᱟᱝ ᱫᱟᱵ ᱞᱟᱦᱟ ᱵᱮᱜᱚᱨ ᱥᱮ ᱚᱲᱟᱜ ᱨᱮᱫᱚ ᱪᱮᱫ ᱦᱚᱸ ᱵᱟᱵᱚ ᱯᱟᱞᱴᱟᱣ ᱫᱟᱲᱮᱭᱟᱜᱼᱟ, ᱚᱲᱟᱜ ᱠᱚ ᱥᱮ ᱵᱟᱵᱚ ᱡᱩᱛ ᱫᱟᱲᱮᱭᱟᱜᱼᱟ᱾ ᱟᱨ ᱟᱵᱚ ᱱᱤᱭᱟᱹ ᱫᱚ ᱮᱦᱚᱵ ᱫᱤᱱ ᱵᱚᱱ ᱪᱤᱠᱟᱹᱭᱮᱫᱟ᱾ ᱟᱨ ᱫᱚᱥᱟᱨ ᱫᱤᱱ ᱫᱚ, ᱵᱟᱦᱟ ᱨᱮ ᱫᱚᱥᱟᱨ ᱫᱤᱱ ᱫᱚ ᱱᱚᱰᱮ ᱟᱵᱚ ᱵᱚᱱ ᱥᱤᱢ ᱵᱚᱱ ᱯᱩᱡᱟᱹᱭᱮᱫᱟ ᱥᱮ ᱵᱚᱱ ᱵᱚᱸᱜᱟ ᱤᱭᱟᱹᱜ ᱠᱟᱱᱟ, ᱯᱩᱡᱟᱹᱜ ᱠᱟᱱᱟ ᱵᱚᱱ᱾ ᱟᱨ ᱚᱱᱟ ᱠᱚ ᱡᱚᱢ ᱵᱟᱲᱟ ᱠᱟᱛᱮ ᱟᱵᱚ ᱱᱚᱰᱮ ᱡᱟᱦᱮᱨ ᱛᱷᱟᱱ ᱨᱮᱜᱮ ᱡᱚᱛᱚ ᱠᱩᱥᱤ ᱛᱮ ᱨᱟᱹᱥᱠᱟᱹ ᱛᱮᱵᱚᱱ ᱮᱱᱮᱡ ᱥᱮᱨᱮᱧ ᱮᱫᱟ᱾ ᱪᱮᱫ ᱞᱮᱠᱟ ᱟᱯᱮ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱛᱮ ᱡᱚᱛᱚ ᱦᱚᱲ ᱡᱚᱢᱟᱠ ᱛᱮ, ᱠᱩᱥᱤ ᱛᱮ, ᱨᱟᱹᱥᱠᱟᱹ ᱛᱮ ᱡᱚᱛᱚ ᱦᱚᱲ ᱱᱚᱰᱮ ᱞᱮ ᱦᱮᱡ ᱠᱟᱱᱟ᱾ ᱟᱹᱛᱩ ᱜᱟᱶᱛᱟ ᱨᱮᱱ ᱡᱚᱛᱚ ᱦᱚᱲ ᱠᱩᱥᱤ ᱠᱟᱱᱟᱞᱮ, ᱮᱱᱮᱡ ᱥᱮᱨᱮᱧ ᱦᱩᱭᱩᱜ ᱠᱟᱱᱟ᱾ ᱟᱨ ᱱᱤᱭᱟᱹ ᱛᱟᱭᱚᱢ ᱟᱵᱚ ᱵᱚᱱ ᱧᱮᱞ ᱫᱟᱲᱮᱭᱟᱜᱼᱟ, ᱱᱤᱭᱟᱹ ᱮᱱᱮᱡ ᱥᱮᱨᱮᱧ ᱱᱚᱰᱮ ᱠᱷᱚᱡ ᱢᱚᱠᱚᱧ ᱠᱟᱛᱮ ᱱᱟᱭᱠᱮ ᱵᱟᱵᱟ ᱚᱲᱟᱜ ᱚᱲᱟᱜ ᱪᱟᱞᱟᱣ ᱠᱟᱛᱮ ᱞᱚᱴᱟ ᱫᱟᱜ ᱟᱱᱛᱮ ᱥᱮ ᱵᱟᱦᱟ ᱟᱱᱛᱮ ᱡᱚᱛᱚ ᱦᱚᱲ ᱠᱚ ᱫᱟᱨᱟᱢᱮᱭᱟ ᱥᱮ ᱵᱟᱦᱟᱭ ᱮᱢᱟ ᱠᱚᱣᱟ᱾ ᱟᱨ ᱡᱚᱛᱚ ᱦᱚᱲ ᱚᱱᱟ ᱫᱟᱜ ᱛᱮ ᱱᱟᱭᱠᱮ ᱥᱮ ᱩᱱᱤ ᱟᱹᱨᱩᱵ ᱮᱭᱟᱭ, ᱫᱩᱞ ᱮᱭᱟᱭ, ᱡᱮᱢᱚᱱ ᱡᱤᱵᱚᱱ ᱦᱚᱸ ᱥᱮ ᱦᱚᱲᱢᱚ ᱚᱱᱟ ᱠᱚ ᱢᱮᱱ ᱞᱮᱠᱟ ᱦᱟᱹᱨᱭᱟᱹᱲ ᱥᱟᱜᱮᱱ ᱛᱟᱦᱮᱱᱟ᱾ ᱟᱨ ᱱᱤᱭᱟᱹ ᱪᱟᱵᱟ ᱵᱟᱲᱟ ᱠᱟᱛᱮ ᱢᱩᱪᱟᱹᱫ ᱫᱤᱱ ᱟᱵᱚᱣᱟᱜ ᱦᱩᱭᱱᱟ᱾ ᱟᱵᱚᱣᱟᱜ ᱢᱩᱪᱟᱹᱫ ᱫᱤᱱ ᱨᱮᱫᱚ ᱵᱚᱱ ᱱᱤᱭᱟᱹ ᱵᱚᱱ ᱧᱮᱞ ᱧᱟᱢ ᱫᱟᱲᱮᱭᱟᱜ ᱠᱟᱱᱟ, ᱡᱮᱭᱥᱮ ᱟᱵᱚ ᱞᱟᱸᱫᱟ ᱥᱟᱹᱜᱟᱹᱭ ᱵᱚᱭᱦᱟ ᱥᱮ ᱞᱟᱸᱫᱟ ᱥᱟᱹᱜᱟᱹᱭ ᱵᱩᱰᱷᱤ ᱦᱟᱲᱟᱢ ᱟᱵᱚ ᱫᱟᱜ ᱟᱱ ᱛᱮᱵᱚᱱ ᱤᱭᱟᱹᱜ ᱠᱟᱱᱟ, ᱫᱩᱞ ᱡᱚᱱᱟᱜ ᱠᱟᱱᱟ ᱥᱮ ᱡᱚᱛᱚ ᱦᱚᱲ ᱵᱚᱱ ᱠᱩᱥᱤ ᱨᱟᱹᱥᱠᱟᱹᱭᱮᱫᱟ᱾ ᱟᱨ ᱚᱱᱠᱟ ᱜᱮ ᱱᱤᱭᱟᱹ ᱟᱵᱚᱣᱟᱜ ᱵᱟᱦᱟ ᱯᱚᱨᱚᱵᱽ ᱡᱟᱭᱡᱩᱜᱽ ᱛᱟᱦᱮᱱ ᱢᱟ᱾ ᱟᱨ ᱟᱵᱚ ᱚᱠᱟ ᱟᱵᱚ ᱞᱟᱹᱜᱤᱫ ᱦᱟᱯᱲᱟᱢ ᱠᱚ ᱟᱵᱚ ᱞᱟᱹᱜᱤᱫ ᱠᱚ ᱫᱚᱦᱚ ᱡᱚᱜᱟᱣ ᱟᱠᱟᱫ, ᱚᱱᱟ ᱡᱮᱢᱚᱱ ᱟᱵᱚ ᱵᱚᱱ ᱫᱚᱦᱚ ᱫᱟᱲᱮᱜ᱾ ᱱᱚᱣᱟ ᱡᱟᱦᱟᱸ ᱵᱟᱦᱟ ᱯᱚᱨᱚᱵᱽ ᱢᱮᱱᱟᱜᱼᱟ, ᱱᱚᱣᱟ ᱵᱟᱦᱟ ᱯᱚᱨᱚᱵᱽ ᱨᱮᱭᱟᱜ ᱱᱟᱜᱟᱢ ᱥᱟᱱᱛᱟᱲ ᱦᱚᱲ ᱦᱚᱯᱚᱱ ᱥᱟᱞᱟᱜ ᱡᱚᱲᱟᱣ ᱢᱮᱱᱟᱜᱼᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱚᱣᱟ ᱯᱷᱟᱹᱜᱩᱱ ᱪᱟᱸᱫᱳ ᱨᱮ ᱥᱟᱱᱟᱢ ᱫᱟᱨᱮ ᱨᱮᱜᱮ ᱱᱟᱣᱟ ᱵᱟᱦᱟ, ᱱᱟᱣᱟ ᱥᱟᱠᱟᱢ ᱥᱟᱜᱮᱱᱚᱜ ᱛᱟᱦᱮᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱᱟᱜ ᱠᱟᱜ ᱠᱚᱣᱟ, ᱥᱟᱱᱟᱢ ᱟᱹᱫᱤᱵᱟᱹᱥᱤ ᱫᱚ ᱥᱟᱶᱦᱮᱫ ᱥᱟᱞᱟᱜ ᱡᱚᱲᱟᱣ ᱢᱮᱱᱟᱜ ᱛᱟᱠᱚᱣᱟ, ᱢᱮᱱᱫᱚ ᱢᱤᱫᱴᱟᱝ ᱜᱟᱹᱦᱤᱨ ᱥᱟᱹᱜᱟᱹᱭ ᱢᱮᱱᱟᱜ ᱟᱠᱟᱫᱟ᱾ ᱚᱱᱠᱟ ᱞᱮᱠᱟᱛᱮ ᱱᱚᱣᱟ ᱯᱷᱟᱹᱜᱩᱱ ᱪᱟᱸᱫᱳ ᱨᱮ ᱡᱟᱦᱟᱸ ᱱᱟᱣᱟ ᱥᱟᱠᱟᱢ, ᱱᱟᱣᱟ ᱵᱟᱦᱟ ᱥᱟᱜᱮᱱᱚᱜ ᱛᱟᱦᱮᱱᱟ, ᱱᱚᱣᱟ ᱠᱚ ᱥᱟᱱᱟᱢ ᱵᱚᱸᱜᱟ ᱵᱩᱨᱩ ᱧᱩᱢ ᱠᱟᱛᱮ ᱩᱱᱠᱩ ᱯᱳᱭᱞᱳ ᱵᱚᱱ ᱮᱢᱟ ᱠᱚᱣᱟ, ᱤᱱᱟᱹ ᱛᱟᱭᱚᱢ ᱜᱮ ᱱᱚᱣᱟ ᱵᱟᱦᱟ ᱟᱵᱚ ᱵᱚᱱ ᱡᱚᱴᱮᱫ ᱛᱟᱦᱮᱱᱟ᱾ ᱥᱟᱶᱦᱮᱫ ᱨᱮᱭᱟᱜ ᱱᱚᱣᱟ ᱡᱟᱦᱟᱸ ᱜᱟᱹᱦᱤᱨ ᱥᱟᱹᱜᱟᱹᱭ ᱟᱹᱫᱤᱵᱟᱹᱥᱤ ᱛᱟᱞᱟᱨᱮ ᱢᱮᱱᱟᱜᱼᱟ, ᱱᱚᱣᱟ ᱥᱟᱹᱜᱟᱹᱭ ᱟᱨᱦᱚᱸ ᱠᱮᱴᱮᱡ ᱞᱟᱹᱜᱤᱫ ᱛᱮᱜᱮ ᱱᱚᱣᱟ ᱯᱨᱟᱠᱨᱤᱛᱤᱠ ᱥᱟᱞᱟᱜ ᱡᱚᱲᱟᱣ ᱠᱷᱟᱱ ᱱᱚᱣᱟ ᱵᱟᱦᱟ ᱯᱚᱨᱚᱵᱽ ᱟᱹᱰᱤ ᱨᱟᱹᱥᱠᱟᱹ ᱥᱟᱛᱞᱟᱜ ᱠᱚ ᱢᱟᱱᱟᱣ ᱛᱟᱦᱮᱱᱟ ᱟᱹᱫᱤᱵᱟᱹᱥᱤ ᱥᱚᱢᱟᱡᱽ ᱨᱮᱱ ᱦᱚᱲ᱾ ये जो आज हम लोग मना रहे हैं, ये संथाल आदिवासी का बाहा पर्व मना रहे हैं। ये संथाल आदिवासी सृष्टि के सम्मान में मनाते हैं हम लोग। और ये जो बाहा पर्व है संथालों का, ये 3 दिनों का होता है। पहले दिन हम लोग जहर थान में छावनी बनाते हैं और वहाँ पे गोबर लेप लगाते हैं और जो छावनी बनाते हैं उसको हम लोग जहर दाब कहते हैं। और दूसरे दिन हम लोग बाहा बोंगा मनाते हैं। उस दिन यहाँ पे जहर थान में बलि वगैरह देते हैं और हम लोग यहाँ पे जहर थान में जितने भी उपस्थित हम लोग यहाँ के संथाल के रीति रिवाज के हिसाब से हम लोग नाच गान करते हैं। और उसी दिन हम लोग हम लोग के नायके बाबा जहाँ जाहेर थान से फूल ले जाते हैं और हम लोग उसके सम्मान में सब लोग लेके जाते हैं और घर घर फूल को देते हैं और एक दूसरे के ऊपर पानी छिड़कते हैं हम लोग। और फिर उसके सम्मान में, नायके बाबा के सम्मान में हम लोग उसका पैर धोते हैं। और फिर दूसरे दिन, तीसरे दिन, फिर हम लोग तीसरे दिन पूरा गांव मिलके, ग्रामीण मिलके हम लोग बाहा मनाते हैं, जो पूरा गांव के ग्रामीण हम लोग उपस्थित होते हैं और सब लोग सादा पानी से हम लोग एक दूसरे के ऊपर पानी डालते हैं। और हम लोग का संथाल में, संथाल आदिवासी में रंग का नियम तो नहीं है, इसलिए हम लोग सादा पानी से ही एक दूसरे के ऊपर बाहा पर्व मनाते हैं। ᱥᱟᱥᱟᱲᱦᱮᱫ ᱥᱟᱞᱟᱜ ᱱᱚᱣᱟ ᱵᱟᱦᱟ ᱯᱚᱨᱚᱵᱽ ᱨᱮᱭᱟᱜ ᱥᱟᱹᱜᱟᱹᱭ ᱟᱹᱰᱤ ᱥᱮᱫᱟᱭ ᱠᱷᱚᱱ ᱜᱮ ᱢᱮᱱᱟᱜᱼᱟ᱾ ᱚᱱᱠᱟ ᱞᱮᱠᱟᱛᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱥᱟᱪᱟᱨᱦᱮᱫ ᱥᱟᱞᱟᱜ ᱟᱹᱫᱤᱵᱟᱹᱥᱤ ᱠᱚᱣᱟᱜ ᱡᱟᱦᱟᱸ ᱥᱟᱹᱜᱟᱹᱭ ᱢᱮᱱᱟᱜᱼᱟ, ᱱᱚᱣᱟ ᱥᱟᱹᱜᱟᱹᱭ ᱟᱨᱦᱚᱸ ᱱᱟᱯᱟᱭ ᱥᱟᱺᱦᱤᱡ ᱛᱮ ᱠᱮᱴᱮᱡ ᱞᱟᱹᱜᱤᱫ ᱛᱮ ᱟᱨ ᱵᱟᱝ ᱟᱵᱚᱨᱮᱱ ᱵᱚᱸᱜᱟ ᱵᱩᱨᱩ ᱠᱚ ᱱᱚᱣᱟ ᱥᱟᱪᱟᱨᱦᱮᱫ ᱞᱟᱹᱜᱤᱫ ᱛᱮ, ᱱᱚᱣᱟ ᱥᱟᱪᱟᱨᱦᱮᱫ ᱡᱤᱣᱮᱫ ᱫᱚᱦᱚᱭ ᱞᱟᱹᱜᱤᱫ ᱛᱮ ᱟᱵᱚ ᱥᱟᱨᱦᱟᱣ ᱪᱟᱞ ᱛᱟᱞᱟᱛᱮ ᱱᱚᱣᱟ ᱵᱟᱦᱟ ᱯᱚᱨᱚᱵᱽ ᱵᱚᱱ ᱢᱟᱱᱟᱣᱮᱫ ᱠᱟᱱᱟ᱾ ᱟᱨ ᱛᱤᱦᱤᱧ ᱡᱟᱦᱟᱸ ᱫᱩᱢᱠᱟ ᱨᱮᱭᱟᱜ ᱱᱚᱣᱟ ᱡᱟᱢᱟ ᱯᱨᱚᱠᱷᱚᱸᱰ ᱨᱮᱭᱟᱜ ᱠᱩᱠᱩᱨ ᱛᱚᱯᱟ ᱟᱛᱳ ᱨᱮ ᱵᱟᱦᱟ ᱯᱚᱨᱚᱵᱽ ᱢᱟᱱᱟᱣ ᱠᱮᱫᱟ ᱠᱚ ᱟᱹᱰᱤ ᱨᱟᱹᱥᱠᱟᱹ ᱥᱟᱛᱞᱟᱜ, ᱡᱟᱦᱟᱸ ᱨᱮᱠᱚ ᱥᱮᱴᱮᱨ ᱠᱟᱱ ᱛᱟᱦᱮᱱᱟ ᱱᱟᱭᱠᱮ ᱥᱤᱠᱟᱱᱫᱟᱨ ᱢᱩᱨᱢᱩ, ᱞᱩᱠᱷᱤ ᱢᱩᱨᱢᱩ, ᱵᱟᱵᱩᱫᱷᱚᱱ ᱴᱩᱰᱩ, ᱨᱩᱵᱤᱞᱟᱞ ᱢᱩᱨᱢᱩ, ᱵᱤᱱᱳᱫ ᱢᱩᱨᱢᱩ, ᱨᱟᱯᱷᱟᱮᱞ ᱴᱩᱰᱩ, ᱵᱤᱨᱮᱱᱫᱨᱚ ᱥᱚᱨᱮᱱ, ᱥᱨᱤᱞᱟᱞ ᱢᱩᱨᱢᱩ ᱥᱟᱶᱛᱮ ᱟᱨᱦᱚᱸ ᱟᱹᱰᱤ ᱜᱟᱱ ᱟᱛᱳ ᱨᱮᱱ ᱦᱚᱲ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾